ᱥᱟᱱᱟᱢ ᱠᱚ, ᱤᱧ ᱥᱚᱵᱤᱛᱟ᱾ ᱟᱯᱮ ᱯᱮ ᱧᱮᱞᱮᱫ ᱛᱟᱵᱚᱱᱟ ᱫᱟ ᱦᱩᱞ ᱱᱤᱭᱩᱡᱽ᱾ ᱫᱟ ᱦᱩᱞ ᱱᱤᱭᱩᱡᱽ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱯᱚᱞᱚᱢᱮᱱ 6, 7, 8, 9 ᱟᱨ 10ᱮᱭ ᱟᱜᱚᱥᱴ 2024 ᱱᱮᱯᱟᱞ ᱫᱤᱥᱚᱢ ᱨᱮᱱᱟᱝ ᱨᱟᱝᱥᱟᱞᱟ ᱥᱴᱮᱰᱤᱭᱟᱢ ᱨᱮ ᱦᱩᱭ ᱥᱟᱹᱛ ᱮᱱᱟ ᱤᱱᱰᱳ ᱱᱮᱯᱟᱞ ᱭᱩᱛᱷ ᱜᱮᱢᱥ ᱪᱮᱢᱯᱤᱭᱟᱱᱥᱤᱯ᱾ ᱚᱱᱟ ᱜᱮᱢᱥ ᱥᱮ ᱠᱷᱮᱞᱳᱰ ᱨᱮ ᱵᱚᱠᱥᱤᱝ ᱛᱮᱭ ᱪᱮᱢᱯᱤᱭᱟᱱ ᱮᱱᱟ ᱯᱨᱚᱵᱷᱟᱠᱚᱨ ᱠᱤᱥᱠᱩ᱾ ᱩᱱᱤ ᱫᱚ ᱥᱟᱢᱟᱱᱟᱢ ᱥᱤᱨᱯᱟᱹ ᱛᱮᱠᱚ ᱥᱟᱨᱦᱟᱣ ᱠᱮᱫᱮᱭᱟ᱾ ᱩᱱᱤ ᱵᱷᱟᱨᱚᱛ ᱫᱤᱥᱚᱢ ᱨᱩᱣᱟᱹᱲ ᱦᱮᱡ ᱛᱟᱭᱱᱚᱢ ᱟᱡ ᱨᱮᱱ ᱚᱲᱟᱜ ᱦᱚᱲ ᱠᱚ ᱪᱮᱫ ᱠᱚ ᱢᱮᱱ ᱠᱮᱫᱟ, ᱟᱞᱮᱨᱮᱱ ᱠᱷᱚᱵᱚᱨᱤᱭᱟᱹ ᱥᱟᱶ ᱠᱩᱠᱞᱤ ᱨᱚᱯᱚᱲ ᱚᱠᱛᱮ, ᱫᱮᱞᱟ ᱛᱟᱦᱞᱮ ᱚᱱᱟ ᱜᱮᱵᱚᱱ ᱧᱮᱞ ᱞᱮᱜᱮ ᱟᱨ ᱵᱚᱱ ᱟᱸᱡᱚᱢ ᱜᱚᱫ ᱞᱮᱜᱮ᱾ ᱤᱧ ᱫᱚ ᱱᱩᱭ ᱨᱮᱱ ᱫᱚ ᱛᱟᱞᱟᱵᱟ ᱠᱟᱹᱱᱟᱹᱧ᱾ ᱟᱨ ᱟᱢ ᱫᱚ? ᱤᱧ ᱫᱚ ᱛᱟᱞᱟ ᱜᱚ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱯᱮ ᱱᱚᱜᱼᱚᱭ ᱡᱮ ᱡᱤᱛᱟᱹᱣ ᱦᱮᱡ ᱮᱱᱟ, ᱟᱯᱮ ᱚᱠᱟ ᱞᱮᱠᱟ ᱯᱮ ᱟᱴᱠᱟᱨᱮᱜᱼᱟ? ᱠᱷᱩᱵ ᱜᱚᱨᱵᱮ ᱞᱮ ᱟᱴᱠᱟᱨ ᱮᱫᱟ, ᱢᱟᱱᱮ ᱠᱷᱩᱵ ᱢᱚᱡᱽ ᱞᱮ ᱟᱴᱠᱟᱨ ᱮᱫᱟ ᱡᱮ ᱟᱞᱮ ᱞᱮ ᱪᱮᱥᱴᱟᱭᱟᱞᱮ ᱡᱮ ᱟᱨᱚ ᱞᱟᱦᱟ ᱥᱮᱫ ᱪᱟᱞᱟᱜ ᱢᱟ᱾ ᱦᱮᱸ, ᱵᱷᱟᱞᱤ ᱵᱷᱟᱞᱤ ᱡᱟᱭᱜᱟ ᱨᱮ ᱪᱟᱞᱟᱜ ᱢᱟ, ᱞᱟᱥᱴ ᱯᱚᱨᱡᱚᱱᱛᱚ ᱟᱞᱮ ᱞᱮ ᱪᱮᱥᱴᱟᱭᱟ ᱡᱮ ᱟᱵᱚᱣᱟᱜ ᱡᱟᱦᱟᱸ ᱵᱷᱟᱨᱚᱛ ᱨᱮ, ᱢᱟᱱᱮ ᱡᱟᱦᱟᱸ ᱡᱤᱛᱟᱹᱣ ᱠᱟᱛᱮ ᱟᱨ ᱮᱴᱟᱜ ᱮᱴᱟᱜ ᱟᱱᱛᱚᱨᱨᱟᱥᱴᱨᱤᱭᱚ ᱡᱟᱦᱟᱸ ᱮᱱᱮᱡ ᱦᱩᱭᱩᱜ ᱠᱟᱱᱟ, ᱠᱷᱮᱞᱳᱰ ᱦᱩᱭᱩᱜ ᱠᱟᱱᱟ, ᱯᱨᱚᱛᱤᱡᱳᱜᱤᱛᱟ, ᱡᱮᱱᱚ ᱚᱸᱰᱮ ᱦᱤᱞᱟᱜ ᱢᱮ, ᱟᱞᱮ ᱡᱩᱫᱤ ᱚᱱᱟᱨᱮ ᱡᱟᱦᱟᱸ ᱜᱮ ᱥᱚᱦᱚᱡᱳᱜᱤᱛᱟ, ᱟᱞᱮ ᱥᱚᱦᱚᱡᱳᱜᱤᱛᱟ ᱪᱟᱹᱭ, ᱟᱞᱮ ᱞᱮ ᱮᱢᱟᱭᱟ᱾ ᱟᱞᱮ ᱞᱮ ᱪᱟᱹᱭᱫᱟ ᱡᱮ, ᱢᱟᱱᱮ ᱵᱷᱟᱞᱤ ᱯᱚᱫᱽ ᱨᱮ ᱡᱮᱢᱚᱱ ᱱᱚᱜᱼᱚᱭ ᱱᱤᱛ ᱤᱭᱟᱹᱨᱮ ᱯᱮᱨᱤᱥ ᱨᱮ ᱡᱮᱢᱚᱱ ᱤᱭᱟᱹ ᱦᱩᱭᱩᱜ ᱠᱟᱱᱟ, ᱪᱮᱫ ᱠᱚ ᱢᱮᱛᱟᱜᱼᱟ ᱟᱵᱚᱣᱟᱜ ᱚᱞᱤᱢᱯᱤᱠ᱾ ᱚᱞᱤᱢᱯᱤᱠ᱾ ᱦᱮᱸ, ᱟᱞᱮ ᱪᱟᱹᱭ ᱠᱟᱱᱟᱞᱮ ᱱᱚᱜᱼᱚ ᱱᱚᱝᱠᱟ ᱜᱮ ᱡᱮ ᱚᱞᱤᱢᱯᱤᱠ ᱫᱷᱟᱹᱵᱤᱡ ᱛᱤᱭᱳᱜ ᱫᱟᱲᱮᱭᱟᱜ ᱢᱟ᱾ ᱦᱮᱸ, ᱡᱚᱛᱚ ᱞᱮ ᱥᱚᱢᱵᱷᱚᱵ, ᱟᱞᱮ ᱜᱚᱲᱚ ᱨᱮᱱᱟᱜ, ᱟᱞᱮ ᱞᱮ ᱜᱚᱲᱚᱣᱟᱭᱟ᱾ ᱜᱚᱢᱠᱮ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱫᱩᱨᱜᱟᱫᱟᱥ ᱢᱩᱨᱢᱩ᱾ ᱢᱟᱱᱚᱛᱤ, ᱟᱢ ᱚᱠᱟ ᱞᱮᱠᱟᱢ ᱟᱹᱭᱠᱟᱹᱣ ᱮᱫᱟ? ᱤᱧ ᱫᱚ ᱵᱷᱟᱞᱮ ᱜᱮ᱾ ᱦᱮᱸ, ᱵᱷᱟᱞᱮ ᱜᱮᱢ ᱟᱹᱭᱠᱟᱹᱣ ᱮᱫᱟ᱾ ᱦᱮᱸ, ᱟᱨ ᱱᱚᱜᱼᱚᱭ ᱡᱮ ᱯᱷᱟᱭᱤᱴᱚᱜ ᱠᱟᱱᱟ ᱯᱮ, ᱵᱚᱛᱚᱨ ᱯᱮ ᱟᱹᱭᱠᱟᱹᱣᱟ ᱥᱮ ᱵᱟᱝ, ᱡᱮ ᱡᱟᱦᱟᱸ ᱨᱮ ᱵᱟᱡᱟᱣ ᱢᱟᱡᱟᱣ ᱞᱮᱱᱠᱷᱟᱱ ᱫᱚ? ᱟᱫᱚ ᱚᱱᱟ ᱫᱚ ᱵᱚᱛᱚᱨ ᱫᱚ ᱟᱞᱮ ᱫᱚ ᱵᱟᱞᱮ ᱟᱹᱭᱠᱟᱹᱣᱟ᱾ ᱟᱞᱮ ᱫᱚᱞᱮ ᱱᱤᱛ ᱫᱚᱞᱮ ᱢᱮᱱᱫᱟ ᱡᱮ ᱪᱮᱛᱟᱱ ᱥᱮᱫ ᱜᱮ ᱪᱟᱞᱟᱜ ᱢᱟ᱾ ᱦᱮᱸ᱾ ᱟᱪᱪᱷᱟ, ᱟᱪᱪᱷᱟ, ᱟᱪᱪᱷᱟ᱾ ᱚᱱᱟᱜᱮ᱾ ᱠᱟᱹᱴᱤᱡ ᱠᱷᱚᱱ ᱜᱮ ᱱᱚᱝᱠᱟ, ᱦᱮᱸ, ᱢᱟᱱᱮ, ᱦᱮᱸ᱾ ᱢᱚᱱᱮ ᱡᱮ ᱯᱷᱟᱭᱤᱴ ᱮᱫᱟᱭ, ᱟᱫᱚ ᱯᱷᱟᱭᱤᱴ ᱨᱮ ᱟᱯᱮ ᱢᱟ ᱠᱟᱹᱴᱤᱡ ᱠᱷᱚᱱ ᱜᱮᱯᱮ ᱧᱮᱞ ᱟᱠᱟᱫᱮᱭᱟ᱾ ᱦᱮᱸ, ᱦᱮᱸ, ᱠᱟᱹᱴᱤᱡ ᱠᱷᱚᱱ ᱜᱮ᱾ ᱟᱫᱚ ᱠᱟᱹᱴᱤᱡ ᱜᱮ ᱟᱭᱢᱟ ᱠᱚᱢ ᱩᱢᱮᱨ ᱠᱷᱚᱱ ᱜᱮ ᱠᱚᱨᱟᱣ ᱮᱫᱟ᱾ ᱦᱮᱸ᱾ ᱟᱫᱚ ᱠᱟᱹᱴᱤᱡ ᱨᱮᱦᱚᱸᱭ ᱯᱷᱟᱭᱤᱴ ᱵᱟᱲᱟᱭᱮᱫ ᱛᱟᱦᱮᱸᱫ ᱥᱮ ᱪᱮᱫ? ᱟᱹᱛᱩ ᱚᱲᱟᱜ ᱠᱚᱨᱮ ᱡᱟᱦᱟᱸᱭ ᱠᱚ ᱥᱟᱶ ᱯᱷᱟᱭᱤᱴ ᱮᱫ ᱛᱟᱦᱮᱸᱫ ᱥᱮ ᱪᱮᱫ? ᱦᱮᱸ, ᱚᱱᱠᱟ ᱟᱡ ᱛᱮᱦᱚᱸᱭ ᱯᱷᱟᱭᱤᱴ ᱜᱮᱭᱟ᱾ ᱱᱚᱝᱠᱟ ᱦᱚᱲ ᱠᱚᱫᱚ ᱵᱟᱭ ᱯᱷᱟᱭᱤᱴ ᱮᱫ ᱠᱚᱣᱟ ᱛᱚ? ᱦᱚᱲ ᱠᱚᱫᱚ ᱵᱟᱭ ᱯᱷᱟᱭᱤᱴ ᱠᱚᱣᱟ, ᱡᱷᱚᱞᱟ ᱠᱚᱨᱮ ᱤᱭᱟᱹ ᱠᱟᱛᱮ, ᱵᱚᱨᱟ ᱠᱚᱨᱮ᱾ ᱟᱪᱪᱷᱟ᱾ ᱚᱱᱠᱟ ᱟᱵᱚᱣᱟᱜ ᱛᱚ ᱥᱮᱨᱚᱠᱚᱢ ᱤᱭᱟᱹ ᱵᱟᱹᱱᱩᱜ ᱛᱟᱵᱚᱱᱟ᱾ ᱦᱮᱸ, ᱵᱟᱹᱱᱩᱜ ᱠᱚ ᱥᱟᱢᱵᱟᱣ ᱠᱟᱛᱮ᱾ ᱦᱳᱭ, ᱦᱳᱭ, ᱟᱫᱚ ᱡᱟᱦᱟᱱᱟᱜ ᱠᱚ ᱥᱟᱢᱵᱟᱣ ᱠᱟᱛᱮ, ᱢᱟᱱᱮ ᱫᱟᱨᱮ ᱨᱮ ᱟᱠᱟ ᱠᱟᱛᱮ, ᱚᱱᱟ ᱫᱚᱭ, ᱚᱱᱟᱭ ᱯᱷᱟᱭᱤᱴᱟ ᱚᱲᱟᱜ ᱨᱮᱫᱚ᱾ ᱟᱪᱪᱷᱟ, ᱟᱪᱪᱷᱟ᱾ ᱦᱮᱸ᱾ ᱟᱨ ᱴᱨᱮᱱᱤᱝ ᱠᱞᱟᱥ ᱟᱨᱮ ᱪᱟᱞᱟᱜ ᱠᱟᱱ ᱛᱟᱦᱮᱱᱟ, ᱛᱚᱠᱷᱚᱱ ᱫᱚ ᱚᱸᱰᱮ ᱪᱮᱫ ᱞᱮᱠᱟ ᱠᱚ ᱯᱨᱮᱠᱴᱤᱥ ᱦᱚᱪᱚᱭᱮᱭᱟ, ᱚᱱᱟ ᱫᱚ ᱵᱟᱝᱞᱮ ᱧᱮᱞ ᱟᱠᱟᱫᱟ᱾ ᱠᱤᱱᱛᱩ ᱚᱲᱟᱜ ᱨᱮᱫᱚ ᱚᱱᱮ ᱚᱱᱠᱟ ᱨᱮᱸᱜᱮᱡ ᱜᱤᱫᱽᱨᱟᱹ ᱛᱚ, ᱟᱵᱚ ᱫᱚ ᱨᱮᱸᱜᱮᱡ ᱚᱲᱟᱜ᱾ ᱦᱳᱭ, ᱟᱫᱚ ᱦᱚᱸᱜᱼᱚ ᱱᱚᱝᱠᱟ ᱚᱱᱟ ᱵᱚᱨᱟ ᱨᱮ ᱥᱟᱢᱵᱟᱣ ᱠᱟᱛᱮ ᱜᱮ ᱟᱡ ᱫᱚᱭ ᱯᱨᱮᱠᱴᱤᱥᱟ᱾ ᱛᱚᱵᱮ ᱛᱟᱦᱞᱮ ᱟᱹᱰᱤ ᱠᱷᱩᱥᱤ᱾ ᱟᱢᱟᱜ ᱧᱩᱛᱩᱢ ᱫᱚ ᱢᱟᱱᱚᱛᱤ? ᱤᱧᱟᱹᱜ ᱫᱚ ᱚᱱᱤᱛᱟ ᱢᱩᱨᱢᱩ᱾ ᱯᱨᱚᱵᱷᱟᱠᱚᱨ ᱠᱤᱥᱠᱩ, ᱡᱟᱦᱟᱸᱭ ᱫᱚ ᱱᱮᱯᱟᱞ ᱠᱷᱚᱱᱟᱜ ᱡᱤᱛᱠᱟᱹᱨ ᱠᱟᱛᱮ ᱦᱮᱡ ᱟᱠᱟᱱᱟ, ᱥᱳᱱᱟ ᱢᱮᱰᱮᱞ ᱮ ᱡᱤᱛᱠᱟᱹᱨ ᱟᱠᱟᱱᱟ ᱵᱚᱠᱥᱤᱝ ᱨᱮ 80 ᱠᱮᱡᱤ ᱵᱤᱵᱷᱟᱜᱽ ᱨᱮ᱾ ᱟᱫᱚ ᱟᱡᱨᱮᱱ ᱚᱲᱟᱜ ᱦᱚᱲ ᱢᱮᱱᱟᱜ ᱠᱚᱣᱟ ᱱᱚᱰᱮ, ᱱᱟᱹᱭᱦᱟᱹᱨ ᱨᱮ ᱦᱮᱡ ᱦᱩᱭ ᱟᱠᱟᱱᱟ, ᱱᱚᱰᱮ ᱜᱮ ᱛᱟᱦᱮᱱ ᱠᱟᱱᱟ ᱱᱤᱛ ᱫᱚ ᱟᱯᱟᱛᱚᱛᱚ᱾ ᱱᱩᱠᱩ ᱜᱟᱯᱟᱞᱢᱟᱨᱟᱣ ᱦᱩᱭᱩᱜᱼᱟ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ᱾ ᱦᱮᱸ, ᱧᱩᱛᱩᱢ ᱫᱚ? ᱧᱩᱛᱩᱢ ᱫᱚ ᱨᱚᱵᱤ ᱴᱩᱰᱩ᱾ ᱟᱯᱮ ᱚᱠᱟ ᱞᱮᱠᱟ ᱯᱮ ᱟᱴᱠᱟᱨᱮᱜᱼᱟ ᱱᱚᱜᱼᱚᱭ ᱡᱮ ᱡᱟᱶᱟᱭ ᱡᱤᱛᱠᱟᱹᱨ ᱠᱟᱛᱮ ᱦᱤᱡᱩᱜ ᱠᱟᱱᱟ, ᱥᱳᱱᱟ ᱢᱮᱰᱮᱞ ᱜᱮ ᱡᱤᱛᱠᱟᱹᱨ ᱠᱟᱛᱮ ᱦᱤᱡᱩᱜ ᱠᱟᱱᱟᱭ? ᱦᱮᱸ, ᱟᱹᱰᱤ ᱨᱟᱹᱥᱠᱟᱹ ᱨᱮᱭᱟᱜ ᱠᱷᱚᱵᱚᱨ᱾ ᱪᱤᱠᱟᱛᱮ ᱱᱩᱭ ᱢᱟᱱᱮ ᱟᱹᱰᱤ ᱯᱨᱮᱠᱴᱤᱥ ᱦᱚᱸᱭ ᱯᱨᱮᱠᱴᱤᱥ ᱠᱟᱫᱟ ᱟᱭᱢᱟ ᱫᱤᱱ ᱠᱷᱚᱡ᱾ ᱮᱱᱛᱮ ᱨᱮᱦᱚᱸ ᱱᱤᱭᱟᱹ ᱞᱟᱦᱟᱨᱮ ᱱᱚᱜᱼᱚᱭ ᱠᱚᱫᱤᱱ ᱞᱟᱦᱟᱛᱮ ᱱᱚᱝᱠᱟ ᱜᱮ ᱜᱳᱞᱰ ᱢᱮᱰᱮᱞ ᱡᱤᱛᱟᱹᱣ ᱠᱟᱛᱮ ᱦᱮᱡ ᱞᱮᱱᱟ᱾ ᱟᱨ ᱱᱚᱜᱼᱚᱭ ᱟᱨᱚ ᱦᱚᱞᱟ ᱢᱟᱫᱷᱮᱨ ᱥᱮᱱ ᱠᱟᱛᱮ ᱨᱤᱥᱮᱱᱴᱞᱤ ᱱᱚᱜᱼᱚᱭ ᱛᱤᱦᱤᱧ ᱜᱮ ᱡᱤᱛᱟᱹᱣ ᱠᱟᱛᱮ ᱦᱮᱡ ᱮᱱᱟ᱾ ᱱᱤᱛᱚᱜ ᱜᱮ ᱮᱠᱴᱩ ᱞᱮ ᱫᱟᱨᱟᱢ ᱟᱹᱜᱩ ᱠᱮᱫᱮᱭᱟᱞᱮ᱾ ᱟᱫᱚ ᱟᱹᱰᱤ ᱱᱟᱯᱟᱭ, ᱟᱹᱞᱤᱧ ᱢᱟᱱᱮ ᱵᱟᱵᱟ ᱦᱤᱥᱟᱹᱵ ᱛᱮ ᱡᱮ ᱠᱷᱩᱵ ᱨᱟᱹᱥᱠᱟᱹᱧ ᱟᱴᱠᱟᱨ ᱫᱟ᱾ ᱤᱧ ᱦᱚᱧ ᱠᱷᱚᱡᱚᱜᱼᱟ ᱡᱮ ᱜᱟᱯᱟ ᱫᱤᱱ ᱟᱨᱚ ᱞᱟᱦᱟ ᱥᱮᱫ ᱜᱮ ᱟᱨᱚ ᱡᱟᱛᱮ ᱥᱮᱱ ᱫᱟᱲᱮᱭᱟᱜ᱾ ᱟᱨ ᱱᱩᱭᱟᱜ ᱢᱟᱱᱮ ᱩᱛᱥᱟᱦᱚ ᱧᱮᱞᱛᱮ ᱟᱨᱚ ᱫᱤᱥᱚᱢ ᱠᱚᱨᱮᱱ ᱤᱱᱟᱹ ᱠᱷᱟᱡ ᱫᱚ ᱟᱨᱚ ᱢᱚᱱ ᱠᱚ ᱟᱨᱚ ᱨᱟᱹᱥᱠᱟᱹᱜ ᱛᱟᱠᱚᱣᱟ᱾ ᱮᱠᱫᱚᱢ ᱟᱹᱰᱤ ᱟᱹᱰᱤ ᱥᱟᱨᱦᱟᱣ᱾ ᱱᱩᱭ ᱢᱟᱱᱚᱛᱤᱭᱟᱹ ᱢᱮᱱᱟᱭᱟ, ᱱᱩᱭ ᱦᱟᱱᱟᱛᱮ ᱢᱮᱱᱟᱭᱟ᱾ ᱟᱢ ᱚᱠᱟ ᱞᱮᱠᱟᱢ ᱟᱴᱠᱟᱨᱮᱜᱼᱟ? ᱦᱮᱸ, ᱤᱧ ᱦᱚᱸ ᱚᱱᱠᱟ ᱜᱮ ᱢᱚᱡᱽ ᱜᱮ ᱟᱴᱠᱟᱨ ᱮᱫᱟ᱾ ᱡᱮᱢᱚᱱ ᱜᱟᱯᱟ ᱫᱤᱱ ᱱᱚᱝᱠᱟ ᱜᱮ ᱟᱨᱚ ᱜᱤᱫᱽᱨᱟᱹ ᱠᱚᱠᱚ ᱡᱮᱢᱚᱱ ᱠᱚ ᱠᱷᱮᱞᱟ ᱫᱷᱩᱞᱟᱭ ᱢᱟ, ᱡᱮᱢᱚᱱ ᱱᱚᱝᱠᱟ ᱜᱮ ᱟᱨᱚ ᱪᱮᱛᱟᱱ ᱥᱮᱫ ᱠᱚ ᱪᱟᱞᱟᱜ ᱢᱟ ᱵᱷᱟᱞᱤ, ᱛᱟᱦᱚᱞᱮ ᱚᱱᱠᱟ ᱜᱮ ᱛᱚᱵᱮ ᱡᱚᱛᱚ ᱜᱮ ᱢᱚᱡᱽ ᱜᱮᱞᱮ ᱧᱟᱢ ᱮᱫᱟ᱾ ᱚᱲᱟᱜ ᱠᱚᱨᱮᱱ ᱦᱚᱲ ᱫᱚ, ᱤᱧ ᱫᱚ ᱜᱚᱜᱚ ᱠᱟᱹᱱᱟᱹᱧ᱾ ᱦᱮᱸ, ᱦᱮᱸ, ᱮᱠᱫᱚᱢ, ᱮᱠᱫᱚᱢ᱾ ᱚᱸᱰᱮ ᱟᱡᱨᱮᱱ ᱛᱤᱨᱤ ᱡᱩᱨᱤ ᱢᱮᱱᱟᱭᱟ, ᱱᱩᱭ ᱵᱚᱱ ᱠᱩᱞᱤᱭᱮᱭᱟ, ᱟᱢᱟᱜ ᱯᱷᱤᱞᱤᱝᱥ ᱚᱠᱟ ᱞᱮᱠᱟ? ᱱᱚᱜᱼᱚ ᱱᱚᱝᱠᱟᱭ ᱯᱷᱟᱭᱴᱤᱝ ᱮᱫᱟ, ᱟᱢ ᱚᱠᱟ ᱞᱮᱠᱟᱢ ᱟᱴᱠᱟᱨᱮᱜᱼᱟ? ᱤᱧ ᱫᱚ ᱯᱨᱚᱛᱷᱚᱢ ᱡᱚᱠᱷᱚᱱᱮ ᱞᱟᱹᱭ ᱟᱹᱫᱤᱧᱟ ᱤᱧ ᱱᱚᱣᱟ ᱠᱚᱧ ᱠᱚᱨᱟᱣ ᱛᱮ, ᱛᱚ ᱯᱨᱚᱛᱷᱚᱢ ᱠᱷᱚᱡ ᱫᱚ ᱤᱧ ᱫᱚ ᱴᱷᱤᱠ ᱜᱮᱭᱟ, ᱟᱢᱟᱜ ᱡᱚᱠᱷᱚᱱ ᱤᱪᱪᱷᱟᱹ ᱢᱮᱱᱟᱜᱼᱟ, ᱟᱢ ᱠᱟᱹᱴᱤᱡ ᱠᱷᱚᱱ ᱯᱨᱮᱠᱴᱤᱥ ᱟᱹᱜᱩ ᱠᱟᱫᱟ, ᱛᱟᱦᱞᱮ ᱚᱱᱟ ᱫᱤᱠ ᱫᱤᱭᱮ ᱫᱚ ᱤᱧ ᱠᱷᱚᱡ ᱵᱷᱟᱹᱜᱤ ᱫᱚ ᱟᱢᱜᱮᱢ ᱵᱟᱲᱟᱭᱟ᱾ ᱛᱚ ᱩᱱᱤᱭᱟᱜ ᱥᱚᱯᱱᱚ ᱛᱟᱦᱮᱸ ᱠᱟᱱ ᱛᱟᱭᱟ ᱤᱧ ᱱᱚᱣᱟ ᱨᱮ ᱠᱮᱨᱤᱭᱟᱨ ᱤᱧ ᱵᱮᱱᱟᱣᱟ ᱥᱮ ᱪᱮᱛᱟᱱ ᱥᱮᱫ ᱤᱧ ᱪᱟᱞᱟᱜᱼᱟ᱾ ᱛᱚ ᱡᱚᱠᱷᱚᱱ ᱠᱚ ᱢᱮᱱ ᱟᱠᱟᱫᱟ ᱠᱟᱛᱷᱟ ᱨᱮ ᱡᱩᱨᱤ ᱯᱟᱹᱨᱤ, ᱛᱚ ᱩᱱᱤᱭᱟᱜ ᱥᱚᱵ ᱠᱟᱛᱷᱟ ᱨᱮᱜᱮ ᱟᱨᱠᱤ ᱥᱟᱯᱳᱨᱴ ᱦᱩᱭᱩᱜᱼᱟ᱾ ᱛᱚ ᱱᱚᱝᱠᱟ ᱜᱮ ᱤᱧ ᱡᱚᱭᱮᱱ ᱯᱨᱮᱠᱴᱤᱥ ᱛᱮ ᱤᱧ ᱜᱚᱲᱚᱣᱟᱭ ᱛᱮ ᱟᱨ ᱥᱚᱵ ᱠᱷᱚᱡ ᱜᱤᱧ ᱥᱟᱯᱳᱨᱴ ᱟᱭ ᱛᱮ, ᱟᱨ ᱛᱤᱦᱤᱧ ᱮ ᱡᱤᱛᱟᱹᱣ ᱦᱮᱡ ᱟᱠᱟᱱᱟ ᱥᱮ ᱱᱚᱣᱟ ᱠᱷᱚᱡ ᱞᱟᱦᱟ ᱨᱮᱦᱚᱸ ᱟᱨᱚ ᱡᱤᱛᱟᱹᱣ ᱦᱮᱡ ᱵᱟᱲᱟ ᱟᱠᱟᱱ ᱜᱮᱭᱟ᱾ ᱛᱚ ᱤᱧ ᱟᱹᱰᱤ ᱨᱟᱹᱥᱠᱟᱹ ᱜᱤᱧ ᱵᱩᱡᱟ ᱟᱨ ᱱᱚᱝᱠᱟ ᱜᱤᱧ ᱥᱚᱸᱜᱮ ᱨᱮᱜᱤᱧ ᱛᱟᱦᱮᱱᱟ ᱟᱨ ᱱᱚᱝᱠᱟ ᱜᱤᱧ ᱥᱟᱯᱳᱨᱴ ᱟᱭᱟ ᱟᱨ ᱚᱲᱟᱜ ᱨᱮᱱ ᱦᱚᱲ ᱠᱚ ᱱᱚᱝᱠᱟ ᱜᱮᱠᱚ ᱥᱟᱯᱳᱨᱴ ᱟᱭ ᱛᱮ᱾ ᱟᱨ ᱱᱚᱝᱠᱟ ᱜᱮ ᱡᱮᱢᱚᱱ ᱟᱨᱚ ᱪᱮᱛᱟᱱ ᱥᱮᱫ ᱞᱟᱦᱟ ᱥᱮᱫ ᱪᱟᱞᱟᱜ ᱢᱟ, ᱟᱨ ᱡᱚᱛᱚ ᱜᱮ ᱟᱞᱮ ᱫᱚ ᱥᱟᱯᱳᱨᱴ ᱨᱮᱜᱮ ᱢᱮᱱᱟᱜ ᱞᱮᱭᱟ ᱟᱨ ᱨᱟᱹᱥᱠᱟᱹ ᱜᱮᱞᱮ ᱵᱩᱡᱽ ᱮᱫᱟ᱾ ᱱᱚᱜᱼᱚᱭ ᱡᱮ ᱯᱷᱟᱭᱴᱤᱝ ᱮ ᱪᱟᱞᱟᱜ ᱠᱟᱱᱟ, ᱟᱯᱮ ᱵᱚᱛᱚᱨᱚᱜ ᱟᱢ ᱥᱮ ᱵᱟᱝ? ᱠᱟᱨᱚᱱ ᱟᱢ ᱢᱚᱛᱚ ᱦᱟᱸᱜ ᱩᱱᱤ ᱴᱷᱮᱱ ᱜᱮ ᱦᱟᱸᱜ ᱡᱤᱣᱤ ᱢᱟ ᱟᱴᱚᱠ ᱠᱚᱜ ᱛᱟᱢ, ᱱᱚᱣᱟ ᱥᱟᱵᱷᱟᱵᱤᱠ ᱠᱟᱱᱟ᱾ ᱦᱮᱸ᱾ ᱟᱫᱚ ᱡᱟᱦᱟᱱᱟᱜ ᱫᱩᱨᱜᱷᱚᱴᱚᱱᱟ ᱠᱚ ᱟᱞᱚ ᱜᱷᱚᱴᱟᱜ ᱢᱟ, ᱱᱚᱣᱟ ᱢᱟ ᱥᱟᱱᱟᱢ ᱦᱚᱲ ᱵᱚᱱ ᱠᱷᱚᱡᱚᱜ ᱠᱟᱱᱟ, ᱢᱮᱱᱠᱷᱟᱱ ᱟᱢ ᱚᱱᱟ ᱠᱚ ᱢᱚᱱᱮ ᱠᱚᱨᱮ ᱦᱤᱫᱤᱡ ᱦᱮᱡ ᱟᱢᱟ ᱥᱮ ᱵᱟᱝᱟ? ᱢᱟᱱᱮ ᱱᱚᱝᱠᱟ ᱫᱚ ᱮᱵᱟᱨᱮ ᱢᱤᱫᱴᱮᱱ ᱚᱲᱟᱜ ᱦᱚᱲ ᱡᱮ ᱱᱚᱣᱟ ᱛᱟᱯᱟᱢ ᱵᱚᱞᱮ ᱠᱷᱮᱞ ᱠᱟᱱᱟ, ᱛᱚ ᱛᱟᱯᱟᱢ ᱛᱟᱯᱟᱢ ᱫᱚᱵᱚᱱ ᱵᱟᱲᱟᱭ ᱜᱮᱭᱟ ᱡᱮ ᱵᱟᱡᱟᱜ ᱜᱮᱭᱟ ᱠᱚ᱾ ᱢᱮᱱᱠᱷᱟᱱ ᱡᱮᱦᱮᱛᱩ ᱱᱩᱭ ᱫᱚ ᱟᱹᱰᱤ ᱠᱟᱹᱴᱤᱡ ᱠᱷᱚᱱ ᱜᱮ ᱱᱚᱣᱟ ᱠᱚ ᱫᱤᱭᱮ ᱯᱨᱮᱠᱴᱤᱥ ᱟᱠᱟᱫᱟ ᱥᱮ ᱠᱷᱮᱞ ᱟᱠᱟᱫᱟᱭ, ᱛᱚ ᱩᱱᱤᱭᱟᱜ ᱱᱚᱣᱟ ᱠᱚ ᱤᱫᱤ ᱠᱟᱛᱮ ᱟᱹᱰᱤ ᱵᱷᱟᱹᱜᱤ ᱢᱟᱱᱮ ᱮᱠᱥᱯᱤᱨᱤᱭᱮᱱᱥ ᱢᱮᱱᱟᱜ ᱛᱟᱭᱟ ᱡᱮ ᱚᱠᱟ ᱞᱮᱠᱟ ᱠᱟᱛᱮ ᱤᱧᱤᱧ ᱵᱟᱧᱪᱟᱜᱼᱟ ᱥᱮ ᱚᱠᱟ ᱞᱮᱠᱟ ᱠᱟᱛᱮ ᱤᱧ ᱚᱠᱟ ᱴᱷᱮᱱ ᱤᱧ ᱫᱟᱞ ᱞᱮᱠᱷᱟᱡ ᱢᱟᱱᱮ ᱠᱚᱢ ᱤᱧ ᱵᱟᱡᱟᱜᱼᱟ, ᱚᱱᱟ ᱠᱚ ᱫᱤᱠ ᱫᱤᱭᱮ ᱤᱧ ᱠᱷᱚᱡ ᱵᱷᱟᱹᱜᱤᱭ ᱵᱟᱲᱟᱭᱟ᱾ ᱟᱨ ᱡᱮᱦᱮᱛᱩ ᱚᱱᱟ ᱫᱚ ᱵᱚᱛᱚᱨ ᱫᱚ ᱵᱩᱡᱩᱜ ᱜᱮᱭᱟ, ᱟᱫᱚ ᱢᱮᱱᱠᱷᱟᱱ ᱡᱮᱦᱮᱛᱩ ᱩᱱᱤ ᱚᱱᱮ ᱟᱭᱟᱜ ᱥᱚᱯᱱᱚ ᱠᱟᱱ ᱛᱟᱭᱟ, ᱟᱭᱟᱜ ᱤᱪᱪᱷᱟᱹ ᱠᱟᱱ ᱛᱟᱭᱟ, ᱟᱨ ᱚᱱᱟ ᱱᱤᱭᱮ ᱤᱧ ᱠᱷᱚᱡ ᱵᱷᱟᱹᱜᱤ ᱟᱭᱟᱜ ᱡᱟᱹᱥᱛᱤ ᱮᱠᱥᱯᱤᱨᱤᱭᱮᱱᱥ ᱢᱮᱱᱟᱜ ᱛᱟᱭᱟ᱾ ᱛᱚ ᱚᱱᱟᱛᱮ ᱤᱧ ᱫᱩᱧ ᱢᱮᱱᱟ ᱦᱚᱭᱛᱳ ᱵᱚᱛᱚᱨ ᱫᱚ ᱵᱩᱡᱩᱜ ᱜᱮᱭᱟ, ᱢᱮᱱᱠᱷᱟᱱ ᱩᱱᱤ ᱥᱟᱯᱳᱨᱴ ᱦᱚᱸ ᱫᱚᱨᱠᱟᱨ ᱠᱟᱱ ᱜᱮᱭᱟ᱾ ᱟᱨ ᱡᱚᱛᱚ ᱡᱤᱱᱤᱥ ᱡᱩᱫᱤ ᱯᱨᱮᱠᱴᱤᱥ ᱛᱟᱦᱮᱱᱟ ᱥᱮ ᱚᱱᱟ ᱨᱮ ᱡᱩᱫᱤ ᱮᱠᱥᱯᱤᱨᱤᱭᱮᱱᱥ ᱛᱟᱦᱮᱱᱟ, ᱛᱚ ᱚᱱᱟ ᱨᱮᱭᱟᱜ ᱵᱚᱛᱚᱨ ᱨᱮᱭᱟᱜ ᱟᱨ ᱵᱟᱡᱟᱣ ᱨᱮᱭᱟᱜ ᱥᱚᱢᱵᱷᱚᱵᱚᱱᱟ ᱫᱚ ᱮᱠᱴᱩ ᱠᱚᱢ ᱜᱮ ᱛᱟᱦᱮᱱᱟ᱾ ᱚᱱᱟ ᱦᱤᱥᱟᱹᱵ ᱛᱮ ᱢᱟᱱᱮ ᱵᱚᱛᱚᱨ ᱵᱩᱡᱩᱜᱼᱟ, ᱢᱮᱱᱠᱷᱟᱱ ᱩᱱᱤ ᱫᱚ ᱥᱟᱯᱳᱨᱴ ᱫᱚ ᱫᱚᱨᱠᱟᱨ ᱠᱟᱱ ᱜᱮᱭᱟ᱾ ᱟᱨ ᱟᱞᱮ ᱵᱟᱞᱮ ᱥᱟᱯᱳᱨᱴ ᱮ ᱠᱷᱟᱱ ᱫᱚ ᱢᱟᱱᱮ ᱚᱲᱟᱜ ᱨᱮᱱ ᱦᱚᱲ ᱠᱚᱫᱚ ᱥᱟᱯᱳᱨᱴ ᱠᱟᱱ ᱜᱮᱭᱟ, ᱟᱨ ᱥᱮᱨᱚᱠᱚᱢ ᱫᱚ ᱵᱚᱛᱚᱨ ᱫᱚ ᱵᱟᱝ ᱵᱩᱡᱩᱜᱼᱟ᱾ ᱟᱨ ᱱᱚᱜᱼᱚᱭ ᱛᱚ ᱱᱚᱝᱠᱟ ᱡᱤᱛᱟᱹᱣ ᱦᱤᱡᱩᱜ ᱠᱟᱱᱟ, ᱛᱚ ᱚᱱᱟ ᱠᱚ ᱧᱮᱞ ᱠᱟᱛᱮ ᱫᱚ ᱢᱟᱱᱮ ᱵᱚᱛᱚᱨ ᱫᱚ ᱥᱟᱭᱤᱰ ᱨᱮ ᱫᱚᱦᱚ ᱠᱟᱛᱮ ᱢᱟᱱᱮ ᱨᱟᱹᱥᱠᱟᱹ ᱜᱮ ᱵᱩᱡᱩᱜ ᱠᱟᱱᱟ᱾ ᱱᱚᱜᱼᱚᱭ ᱱᱚᱝᱠᱟ ᱢᱟ ᱦᱟᱸᱜ ᱡᱤᱛᱟᱹᱣ ᱦᱤᱡᱩᱜ ᱠᱟᱱ ᱜᱮᱭᱟ, ᱟᱨ ᱱᱤᱭᱟᱹ ᱢᱟᱲᱟᱝ ᱨᱮ ᱡᱟᱦᱟᱸ ᱛᱤᱥ ᱠᱤ ᱚᱱᱠᱟ ᱵᱟᱡᱟᱣ ᱠᱟᱛᱮ ᱦᱮᱡ ᱵᱟᱲᱟᱣ ᱠᱟᱱᱟ ᱡᱮ ᱵᱟᱡᱟᱣ ᱮᱱᱟ, ᱟᱹᱰᱤ ᱡᱳᱨᱮ ᱵᱟᱡᱟᱣ ᱮᱱᱟ, ᱱᱚᱝᱠᱟᱱᱟᱜ ᱠᱟᱱᱟ ᱡᱟᱦᱟᱱᱟᱜ ᱮᱠᱥᱯᱤᱨᱤᱭᱮᱱᱥ? ᱢᱟᱱᱮ ᱱᱚᱝᱠᱟ ᱯᱨᱮᱠᱴᱤᱥ ᱠᱚ ᱪᱟᱞᱟᱜᱼᱟ ᱥᱮ ᱱᱚᱝᱠᱟ ᱪᱷᱳᱴᱳ ᱢᱳᱴᱳ ᱜᱮᱢ ᱠᱚ ᱦᱩᱭᱩᱜ ᱛᱟᱠᱚᱣᱟ ᱟᱠᱚ ᱴᱤᱢ ᱢᱚᱫᱽᱫᱷᱮ ᱨᱮ, ᱥᱮ ᱢᱟᱡᱷᱮ ᱢᱟᱡᱷᱮ ᱡᱟᱦᱟᱱᱟᱜ ᱠᱞᱟᱵᱽ ᱠᱚᱛᱮ ᱟᱨᱚ ᱠᱚ ᱪᱟᱞᱟᱜ ᱛᱮ ᱱᱚᱝᱠᱟ ᱠᱷᱮᱞᱟ ᱠᱚ, ᱛᱚ ᱯᱨᱮᱠᱴᱤᱥ ᱠᱚ᱾ ᱟᱨ ᱡᱮᱦᱮᱛᱩ ᱵᱟᱡᱟᱣ ᱫᱚ ᱦᱤᱡᱩᱜ ᱜᱮᱭᱟ ᱵᱟᱡᱟᱣ ᱠᱟᱛᱮ ᱫᱚ, ᱟᱫᱚ ᱢᱮᱱᱟᱭ ᱱᱚᱰᱮ ᱥᱮ ᱚᱸᱰᱮ ᱦᱟᱹᱥᱩᱧ ᱠᱟᱱᱟ, ᱟᱫᱚ ᱛᱟᱦᱚᱞᱮ ᱡᱟᱜᱮ ᱛᱷᱚᱲᱟ ᱨᱟᱱ ᱠᱚᱞᱮ ᱦᱟᱛᱟᱣ ᱠᱮᱫ ᱜᱮ, ᱢᱟᱱᱮ ᱥᱩᱱᱩᱢ ᱠᱚ ᱢᱟᱹᱞᱤᱥ ᱵᱟᱲᱟ ᱠᱚ ᱦᱩᱭᱮᱱ ᱜᱮ᱾ ᱢᱟᱱᱮ ᱱᱚᱝᱠᱟ ᱵᱚᱲᱚ ᱥᱚᱲᱚ ᱫᱚ ᱠᱳᱱᱳ ᱫᱤᱱ ᱦᱚᱸ ᱵᱟᱭ ᱵᱟᱡᱟᱣ ᱵᱟᱲᱟᱣ ᱠᱟᱱᱟ᱾ ᱟᱨ ᱤᱧ ᱪᱟᱸᱫᱳ ᱵᱚᱸᱜᱟ ᱴᱷᱮᱱ ᱱᱮᱦᱚᱨᱚᱜᱼᱟ ᱡᱮ ᱟᱞᱚᱭ ᱵᱟᱡᱟᱣ ᱵᱟᱲᱟᱜ ᱢᱟ ᱱᱚᱝᱠᱟ ᱜᱮ᱾ ᱟᱨ ᱱᱚᱝᱠᱟ ᱟᱨ ᱮᱵᱟᱨᱮ ᱯᱨᱮᱠᱴᱤᱥ ᱟᱵᱚᱱ ᱥᱮ ᱱᱚᱝᱠᱟ ᱵᱚᱞ ᱠᱷᱮᱞᱟ ᱠᱚᱨᱮ ᱦᱚᱸ ᱥᱮ ᱮᱢᱟᱱ ᱪᱮᱫ ᱟᱨᱚ ᱟᱭᱢᱟ ᱠᱷᱮᱞᱟ ᱢᱮᱱᱟᱜ ᱛᱟᱵᱚᱱᱟ ᱟᱵᱚᱣᱟᱜ, ᱡᱮᱢᱚᱱ ᱪᱷᱳᱴᱳ ᱠᱷᱟᱴᱳ ᱠᱚ ᱵᱟᱡᱟᱣ ᱦᱤᱡᱩᱜᱼᱟ, ᱛᱚ ᱱᱚᱣᱟ ᱨᱮᱦᱚᱸ ᱚᱱᱠᱟ ᱪᱷᱳᱴᱳ ᱠᱷᱟᱴᱳ ᱵᱟᱡᱟᱣ ᱫᱚ ᱵᱟᱡᱟᱜ ᱜᱮᱭᱟ, ᱢᱮᱱᱠᱷᱟᱱ ᱚᱱᱠᱟ ᱵᱚᱲᱚ ᱫᱚ ᱟᱞᱚ ᱦᱩᱭ ᱠᱟᱱᱟ ᱟᱨ ᱟᱞᱚ ᱦᱩᱭ ᱠᱚᱜ ᱢᱟ᱾ ᱚᱱᱟᱜᱮ᱾ ᱧᱩᱛᱩᱢ ᱛᱟᱢ ᱫᱚ? ᱤᱧᱟᱹᱜ ᱧᱩᱛᱩᱢ ᱢᱚᱱᱤᱠᱟ ᱴᱩᱰᱩ ᱠᱤᱥᱠᱩ᱾ ᱟᱨ ᱱᱚᱜᱼᱚᱭ ᱡᱮᱦᱮᱛᱩ ᱟᱹᱞᱤᱧ ᱱᱚᱰᱮ ᱞᱤᱧ ᱛᱟᱦᱮᱱ ᱠᱟᱱᱟ ᱵᱟᱵᱟ ᱛᱟᱠᱚ ᱴᱷᱮᱱ, ᱱᱚᱣᱟ ᱫᱚ ᱡᱷᱤᱸᱜᱟᱹᱫᱟᱦᱲᱟ, ᱯᱟᱸᱰᱮ ᱵᱚᱥᱚᱛ ᱡᱷᱤᱸᱜᱟᱹᱫᱟᱦᱲᱟ ᱦᱩᱭᱩᱜ ᱠᱟᱱᱟ᱾ ᱟᱨ ᱟᱞᱮᱭᱟᱜ ᱡᱮᱦᱮᱛᱩ ᱡᱟᱢᱟᱭ ᱚᱲᱟᱜ ᱡᱟᱦᱟᱸ, ᱢᱟᱱᱮ ᱡᱟᱦᱟᱸ ᱯᱨᱚᱵᱷᱟᱠᱚᱨ ᱠᱤᱥᱠᱩᱣᱟᱜ ᱚᱲᱟᱜ, ᱚᱱᱟ ᱫᱚ ᱫᱚᱢᱟᱱᱤ ᱛᱟᱞᱟᱰᱟᱸᱜᱟ ᱨᱮ᱾